ᱡᱚᱦᱟᱨ ᱜᱮ ᱥᱟᱱᱟᱢ ᱠᱚ᱾ ᱫᱤᱥ ᱦᱩᱫᱤᱥ ᱪᱮᱱᱮᱞ ᱛᱟᱞᱟᱛᱮ ᱤᱧ ᱜᱮ ᱥᱟᱶᱨᱤ ᱦᱮᱢᱵᱨᱚᱢ ᱟᱯᱮ ᱠᱚ ᱴᱷᱮᱱ ᱢᱤᱫᱴᱟᱝ ᱱᱟᱣᱟ ᱱᱩᱥᱠᱟ ᱟᱹᱜᱩ ᱠᱟᱛᱮᱧ ᱦᱮᱡ ᱟᱠᱟᱱᱟ᱾ ᱚᱱᱟ ᱱᱟᱣᱟ ᱱᱩᱥᱠᱟ ᱫᱚ ᱛᱮᱦᱮᱧᱟᱜ ᱫᱚ ᱱᱚᱝᱠᱟᱱᱟᱜ ᱠᱟᱱᱟ ᱡᱮ ᱫᱟᱠᱟ ᱵᱟᱝ ᱨᱮᱸᱜᱮᱡ ᱠᱚᱣᱟ, ᱫᱟᱠᱟ ᱵᱟᱝ ᱨᱮᱸᱜᱮᱡ ᱠᱟᱱᱟ᱾ ᱡᱟᱦᱟᱸ ᱩᱰᱟᱹᱝ ᱜᱮ ᱡᱚᱢᱮᱜᱼᱟ, ᱚᱱᱟ ᱜᱮ ᱵᱟᱝ ᱦᱟᱡᱟᱜ ᱠᱟᱱᱟ᱾ ᱟᱨ ᱫᱟᱠᱟ ᱵᱟᱝ ᱦᱟᱡᱟᱜ ᱠᱟᱱᱟ, ᱟᱨ ᱡᱟᱦᱟᱸ ᱩᱰᱟᱹᱝ ᱜᱮᱢ ᱡᱚᱢᱮᱜᱼᱟ, ᱚᱱᱟ ᱜᱮ ᱵᱤᱜᱮᱢ ᱵᱩᱡᱷᱟᱹᱣᱮᱜᱼᱟ, ᱞᱟᱡ ᱠᱚ ᱯᱷᱩᱞᱟᱹᱣ ᱯᱷᱩᱞᱟᱹᱣ ᱵᱩᱡᱷᱟᱹᱜ ᱠᱟᱱᱟ, ᱢᱟᱱᱮ ᱦᱚᱡᱚᱢ ᱴᱷᱤᱠ ᱢᱚᱛᱚ ᱵᱟᱝ ᱦᱩᱭᱩᱜ ᱠᱟᱱᱟ᱾ ᱚᱱᱟ ᱦᱚᱡᱚᱢ ᱵᱟᱠᱷᱨᱟ ᱜᱮ ᱛᱮᱦᱮᱧ ᱤᱧ ᱨᱟᱱᱤᱧ ᱟᱹᱜᱩ ᱟᱠᱟᱫᱼᱟ᱾ ᱟᱨ ᱚᱱᱟ ᱡᱩᱫᱤ ᱵᱚᱱ ᱡᱚᱢ ᱞᱮᱠᱷᱟᱱ, ᱚᱱᱮ ᱯᱩᱨᱟᱹ ᱦᱚᱲᱢᱚ ᱟᱹᱨᱩᱵ ᱯᱷᱟᱨᱪᱟᱜ ᱛᱟᱵᱚᱱᱟ᱾ ᱚᱱᱟ ᱠᱤᱰᱱᱤ ᱠᱚ, ᱜᱟᱨ ᱠᱚ, ᱚᱱᱟ ᱠᱚ ᱵᱮᱥᱮ ᱟᱹᱨᱩᱵ ᱟᱬᱜᱚᱭᱟᱭ᱾ ᱟᱹᱨᱩᱵ ᱯᱷᱟᱨᱪᱟ ᱞᱮᱠᱷᱟᱱ ᱜᱮ, ᱚᱱᱟ ᱵᱮᱥᱮ ᱠᱟᱹᱢᱤ ᱞᱮᱠᱷᱟᱱ ᱜᱮ, ᱛᱟᱭᱚᱢ ᱫᱚ ᱨᱮᱸᱜᱮᱡ ᱦᱚᱸ ᱨᱮᱸᱜᱮᱡ ᱵᱚᱱᱟ ᱟᱨ ᱡᱚᱢ ᱦᱚᱸᱵᱚ ᱡᱚᱢ ᱫᱟᱲᱮᱭᱟᱜᱼᱟ᱾ ᱟᱨ ᱵᱮᱥ ᱦᱚᱲ ᱦᱚᱸ ᱡᱩᱫᱤ ᱱᱚᱣᱟ ᱵᱤᱪ ᱵᱤᱪ ᱨᱮ, ᱱᱚᱣᱟ ᱫᱚ ᱵᱤᱪ ᱵᱤᱪ ᱨᱮᱵᱚ ᱡᱚᱢ ᱤᱫᱤᱭᱟᱜᱼᱟ, ᱥᱚᱯᱛᱟ ᱨᱮ ᱢᱤᱫ ᱫᱤᱱ ᱜᱟᱱ ᱵᱚ ᱡᱚᱢ ᱤᱫᱤᱭᱟ, ᱵᱮᱥ ᱦᱚᱲ ᱦᱚᱸ, ᱛᱟᱦᱞᱮ ᱚᱱᱟ ᱵᱮᱥᱮ ᱟᱹᱨᱩᱵ ᱤᱫᱤ ᱛᱟᱵᱚᱱᱟ, ᱟᱹᱨᱩᱵ ᱯᱷᱟᱨᱪᱟᱭᱟᱭ᱾ ᱚᱱᱟ ᱦᱚᱡᱚᱢᱚᱜ ᱵᱟᱠᱷᱨᱟ ᱛᱮᱜᱮ ᱛᱮᱦᱮᱧ ᱢᱤᱫᱴᱟᱝ ᱨᱟᱱᱤᱧ ᱟᱹᱜᱩ ᱟᱠᱟᱫᱼᱟ᱾ ᱚᱱᱟ ᱫᱚ ᱱᱚᱝᱠᱟᱱᱟᱜ ᱠᱟᱱᱟ᱾ ᱱᱚᱜᱼᱚᱭ ᱯᱮ ᱧᱮᱞᱮᱜᱼᱟ, ᱱᱚᱣᱟ ᱫᱚ ᱦᱩᱭᱩᱜ ᱠᱟᱱᱟ ᱫᱷᱩᱱᱤᱭᱟᱹ ᱥᱟᱠᱟᱢ᱾ ᱫᱷᱩᱱᱤᱭᱟᱹ ᱥᱟᱠᱟᱢ, ᱱᱚᱣᱟ ᱫᱷᱩᱱᱤᱭᱟᱹ ᱥᱟᱠᱟᱢ ᱟᱨ ᱱᱤᱵᱩ ᱟᱨ 1 ᱪᱟᱢᱚᱪ ᱡᱤᱨᱟᱹ᱾ ᱱᱚᱣᱟ ᱫᱷᱩᱱᱤᱭᱟᱹ ᱥᱟᱠᱟᱢ ᱫᱚ, ᱥᱟᱠᱟᱢ ᱠᱚᱫᱚ ᱟᱞᱚᱵᱚᱱ ᱦᱮᱴᱮᱡ ᱜᱤᱰᱤ ᱠᱟᱜ ᱢᱟ, ᱰᱟᱹᱨ ᱦᱚᱸ ᱟᱞᱚᱵᱚᱱ ᱦᱮᱴᱮᱡ ᱜᱤᱰᱤ ᱠᱟᱜ ᱢᱟ᱾ ᱵᱟᱥ ᱱᱚᱝᱠᱟ ᱰᱟᱱ ᱤᱭᱟᱹ ᱠᱚ, ᱨᱮᱦᱮᱫ ᱛᱮᱫ ᱠᱚ ᱥᱟᱯᱷᱟ ᱯᱷᱟᱨᱪᱟ ᱠᱟᱛᱮᱫ, ᱟᱹᱨᱩᱵ ᱯᱷᱟᱨᱪᱟ ᱠᱟᱛᱮᱫ ᱟᱨ ᱵᱚᱱ ᱵᱮᱵᱚᱦᱟᱨ ᱢᱟ᱾ ᱱᱚᱣᱟ 5 ᱴᱟᱠᱟ ᱨᱮᱱᱟᱜ ᱫᱷᱩᱱᱤᱭᱟᱹ ᱥᱟᱠᱟᱢ ᱡᱟᱦᱟᱸᱭ ᱠᱚ ᱮᱢᱚᱜᱼᱟ ᱤᱱᱟᱹᱜᱮ, ᱟᱨ ᱛᱟᱨᱟ ᱠᱮᱪᱟᱜ ᱱᱤᱵᱩ, ᱟᱨ ᱱᱚᱣᱟ 1 ᱪᱟᱢᱚᱪ ᱡᱤᱨᱟᱹ᱾ ᱱᱚᱣᱟ 1.5 ᱞᱤᱴᱟᱨ ᱫᱟᱜ ᱨᱮᱵᱚᱱ ᱦᱮᱰᱮᱡ ᱢᱟ᱾ 1.5 ᱞᱤᱴᱟᱨ ᱫᱟᱜ ᱨᱮᱵᱚᱱ ᱦᱮᱰᱮᱡ ᱢᱟ᱾ ᱚᱱᱟ ᱦᱮᱰᱮᱡ ᱠᱟᱛᱮᱫ ᱡᱚᱠᱷᱚᱱ ᱟᱫᱷᱟᱜᱼᱟ, ᱡᱚᱠᱷᱚᱱ ᱟᱫᱷᱟᱜᱼᱟ, ᱩᱱ ᱥᱚᱢᱚᱭ ᱵᱚᱱ ᱚᱯᱷ ᱠᱟᱜ ᱢᱟ᱾ ᱩᱱ ᱥᱚᱢᱚᱭ ᱵᱚᱱ ᱟᱬᱜᱚᱭ ᱢᱟ᱾ ᱟᱬᱜᱚ ᱠᱟᱛᱮᱫ ᱚᱱᱟ ᱵᱚᱱ ᱨᱮᱭᱟᱲ ᱦᱚᱪᱚᱣᱟᱜ ᱢᱟ᱾ ᱨᱮᱭᱟᱲ ᱦᱚᱪᱚ ᱠᱟᱛᱮᱫ ᱚᱱᱟ ᱵᱚᱱ ᱵᱟᱨ ᱵᱷᱟᱜᱽ ᱢᱟ᱾ ᱟᱫᱷᱟ ᱦᱤᱛᱚᱜ ᱟᱨ ᱟᱫᱷᱟ ᱫᱷᱤᱱᱟᱹᱝ᱾ ᱟᱨ ᱡᱩᱫᱤ ᱵᱟᱝᱠᱷᱟᱱ ᱨᱮᱦᱚᱸ ᱡᱮ ᱠᱷᱟᱹᱞᱤ ᱯᱮᱴ ᱨᱮᱜᱮ ᱡᱚᱢ ᱦᱩᱭᱩᱜᱼᱟ ᱥᱮ ᱥᱮᱛᱟᱜ ᱨᱮᱜᱮ ᱡᱚᱢ ᱦᱩᱭᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱡᱩᱫᱤ ᱟᱹᱵᱤᱱ ᱡᱩᱫᱤ ᱥᱮᱛᱟᱜ ᱵᱤᱱ ᱵᱷᱤᱲ ᱜᱮᱭᱟ, ᱛᱟᱨᱟᱥᱤᱧ ᱧᱩᱭ ᱵᱤᱱ᱾ ᱦᱮᱸ, ᱡᱮᱭᱥᱮ ᱠᱟᱹᱢᱤ ᱠᱚᱨᱮ ᱦᱮᱡ ᱵᱟᱲᱟ ᱠᱟᱛᱮᱫ, ᱦᱮᱸ, ᱩᱱ ᱫᱚ ᱯᱷᱩᱨᱥᱚᱛ ᱫᱷᱟᱨᱟ ᱦᱮᱰᱮᱡᱚᱜᱼᱟ ᱦᱚᱸ, ᱦᱮᱰᱮᱡ ᱦᱚᱸ ᱢᱤᱫᱴᱟᱝ ᱥᱚᱢᱚᱭ ᱞᱟᱜᱟᱜᱼᱟ ᱟᱫᱷᱟᱜ ᱛᱮ᱾ ᱟᱨ ᱥᱮᱛᱟᱜ ᱵᱟᱝᱵᱤᱱ ᱡᱚᱢ ᱨᱮᱦᱚᱸ ᱛᱟᱨᱟᱥᱤᱧ ᱵᱮᱲᱟ ᱡᱚᱢ ᱵᱤᱱ, ᱡᱚᱠᱷᱚᱱ ᱛᱟᱨᱟᱥᱤᱧ ᱵᱮᱲᱟ ᱩᱱ ᱫᱚ ᱠᱷᱟᱹᱞᱤ ᱯᱮᱴ ᱧᱚᱜ ᱨᱮᱜᱮ ᱵᱚᱱ ᱛᱟᱦᱮᱱᱟ, ᱩᱱ ᱥᱚᱢᱚᱭ ᱱᱚᱣᱟ ᱦᱮᱰᱮᱡ ᱛᱮ ᱟᱨ ᱨᱮᱭᱟᱲ ᱦᱚᱪᱚᱣᱟᱜ ᱛᱮ ᱵᱟᱥ ᱢᱤᱫ ᱜᱤᱞᱟᱹᱥ ᱜᱟᱱ ᱠᱟᱹᱡ ᱠᱟᱹᱡ ᱛᱮᱵᱚ ᱧᱩᱭ ᱢᱟ᱾ ᱠᱟᱹᱡ ᱠᱟᱹᱡ ᱛᱮᱫᱚ ᱩᱱᱟᱹᱜ, ᱢᱟᱱᱮ ᱡᱮᱭᱥᱮ ᱫᱟᱜ ᱞᱮᱠᱟ ᱵᱮᱥ ᱰᱷᱚᱠ ᱰᱷᱚᱠ ᱛᱮ ᱵᱚ ᱧᱩᱭ ᱢᱟ᱾ ᱟᱨ ᱱᱚᱣᱟ ᱵᱚᱱ ᱧᱩ ᱞᱮᱠᱷᱟᱱ ᱚᱱᱮ ᱡᱮ ᱡᱟᱦᱟᱸ ᱞᱤᱵᱷᱟᱨ ᱠᱚ ᱤᱭᱟᱹ ᱠᱟᱱᱟ, ᱚᱱᱟ ᱵᱟᱭ ᱠᱟᱹᱢᱤ ᱫᱟᱲᱮᱭᱟᱜ ᱠᱟᱱᱛᱮ ᱢᱤᱫᱴᱟᱝ ᱯᱷᱤᱞᱴᱟᱨ ᱞᱮᱠᱟ, ᱡᱮᱢᱚᱱ ᱫᱤᱱ ᱫᱟᱜ ᱵᱚ ᱫᱩᱞ ᱞᱮᱠᱷᱟᱱ ᱪᱮᱫᱠᱟ ᱡᱟᱢ ᱠᱚᱜᱼᱟ, ᱚᱱᱠᱟᱜᱮ ᱟᱵᱚᱣᱟᱜ ᱫᱤᱱ ᱦᱚᱸᱜᱼᱚᱭ ᱡᱤᱞ ᱦᱟᱹᱠᱩ ᱠᱤᱝᱵᱟ ᱦᱟᱱᱟ ᱱᱟᱣᱟ ᱡᱚᱢ ᱞᱮᱠᱷᱟᱱ ᱥᱩᱱᱩᱢ ᱠᱚ ᱮᱠᱥᱮᱥ ᱠᱤᱝᱵᱟ ᱚᱱᱟ ᱠᱚᱛᱮ ᱡᱟᱦᱟᱸ ᱠᱚᱛᱮ ᱜᱮ ᱦᱚᱸᱜᱼᱚᱭ ᱫᱤᱱ ᱫᱤᱱ ᱵᱚᱱ ᱡᱚᱢᱮᱜᱼᱟ, ᱚᱱᱟ ᱢᱤᱫ ᱨᱚᱠᱚᱢ ᱵᱷᱤᱛᱤᱨ ᱨᱮ ᱢᱤᱫᱴᱟᱝ ᱞᱮᱭᱟᱨ ᱞᱮᱠᱟ ᱵᱟᱹᱭᱥᱟᱹᱣ ᱠᱚᱜᱼᱟ, ᱡᱟᱨ ᱯᱷᱚᱞᱮ ᱩᱱᱤ ᱵᱮᱥ ᱵᱟᱭ ᱠᱟᱹᱢᱤᱭᱟᱭ᱾ ᱟᱨ ᱱᱚᱣᱟ ᱧᱩ ᱞᱮᱠᱷᱟᱱ ᱚᱱᱟ ᱵᱷᱤᱛᱤᱨ ᱨᱮ ᱡᱟᱦᱟᱸ ᱠᱤᱰᱱᱤ ᱠᱚᱦᱚᱸ ᱡᱟᱦᱟᱸ ᱮᱥᱮᱫ ᱟᱠᱟᱱᱟ, ᱠᱟᱹᱢᱤ ᱵᱟᱭ ᱠᱟᱹᱢᱤ ᱫᱟᱲᱮᱭᱟᱜ ᱠᱟᱱᱟ ᱵᱟᱝ ᱯᱷᱟᱨᱪᱟ ᱠᱷᱟᱹᱛᱤᱨ, ᱱᱚᱣᱟ ᱵᱚ ᱧᱩᱣᱟᱜ ᱠᱷᱟᱱ ᱚᱱᱟ ᱵᱮᱥ ᱯᱷᱟᱨᱪᱟᱜᱼᱟ᱾ ᱯᱷᱟᱨᱪᱟ ᱞᱮᱱᱠᱷᱟᱱ ᱜᱮ ᱟᱵᱚᱣᱟᱜ ᱦᱚᱡᱚᱢ ᱦᱚᱸ ᱴᱷᱤᱠ ᱦᱩᱭᱩᱜᱼᱟ, ᱫᱟᱠᱟ ᱦᱚᱸ ᱴᱷᱤᱠ ᱨᱮᱸᱜᱮᱡ ᱵᱚᱱᱟ, ᱟᱨ ᱚᱱᱠᱟ ᱞᱟᱡ ᱦᱚᱸ ᱵᱷᱟᱨᱤ ᱵᱷᱟᱨᱤ ᱵᱟᱵᱚᱱ ᱵᱩᱡᱷᱟᱹᱣᱟ᱾ ᱟᱫᱚ ᱱᱚᱣᱟ ᱨᱟᱱ ᱫᱚ ᱰᱮᱞᱤ ᱫᱚ ᱵᱟᱭ ᱡᱚᱢ ᱨᱮᱦᱚᱸᱭ ᱜᱟᱱᱚᱜᱼᱟ, ᱰᱮᱞᱤ ᱫᱚ ᱟᱞᱚᱵᱤᱱ ᱡᱚᱢᱟ᱾ ᱡᱮᱢᱚᱱ ᱡᱟᱦᱟᱸᱭ ᱠᱚ ᱱᱚᱝᱠᱟ ᱚᱥᱩᱵᱤᱫᱷᱟ ᱦᱩᱭᱩᱜ ᱠᱟᱱᱟ, ᱩᱱᱠᱩ ᱫᱚ ᱥᱚᱯᱛᱟᱦᱚ ᱨᱮ ᱯᱮ ᱢᱟᱦᱟ ᱠᱚ ᱧᱩᱭ ᱢᱟ᱾ ᱟᱨ ᱡᱩᱫᱤ ᱡᱟᱦᱟᱸᱭ ᱠᱚ ᱵᱟᱝ ᱠᱚ ᱚᱥᱩᱵᱤᱫᱷᱟᱜ ᱠᱟᱱᱟ, ᱚᱱᱟ ᱠᱚᱫᱚ ᱦᱟᱞᱠᱟ ᱯᱩᱞᱠᱟ, ᱩᱱᱠᱩ ᱫᱚ ᱵᱟᱨᱥᱤᱧ ᱜᱟᱱ ᱠᱚ ᱧᱩᱭ ᱢᱟ ᱥᱚᱯᱛᱟᱦᱚ ᱨᱮ᱾ ᱡᱚᱠᱷᱚᱱ ᱡᱮᱭᱥᱮ ᱡᱮᱭᱥᱮ ᱯᱮ ᱥᱚᱢᱚᱭᱚᱜ ᱛᱟᱵᱚᱱᱟ, ᱚᱱᱠᱟᱜᱮ ᱱᱚᱣᱟ ᱫᱚ ᱢᱤᱫ ᱨᱚᱠᱚᱢ ᱱᱚᱣᱟ ᱡᱟᱦᱟᱸ ᱠᱷᱩᱨᱟᱠ ᱠᱚᱢ ᱪᱟᱵᱟ ᱠᱚᱜᱼᱟ, ᱡᱟᱦᱟᱸᱭ ᱵᱟᱝ ᱨᱮᱸᱜᱮᱡ ᱮ ᱠᱟᱱᱟ, ᱚᱱᱟ ᱠᱚ ᱵᱟᱠᱷᱨᱟ ᱠᱟᱱᱟ᱾ ᱟᱫᱚ ᱱᱚᱣᱟ ᱫᱚ ᱚᱱᱠᱟ ᱰᱮᱞᱤ ᱫᱚ ᱵᱟᱝ, ᱵᱮᱥ ᱦᱚᱲ ᱫᱚ ᱯᱮ ᱵᱟᱨᱥᱤᱧ, ᱟᱨ ᱡᱟᱦᱟᱸᱭ ᱚᱥᱩᱵᱤᱫᱷᱟᱜ ᱠᱟᱱᱟᱭ ᱩᱱᱤ ᱫᱚ ᱯᱮ ᱢᱟᱦᱟ᱾ ᱱᱚᱣᱟ ᱧᱩ ᱞᱮᱠᱷᱟᱱ ᱪᱮᱫ ᱦᱚᱸ ᱵᱟᱹᱲᱤᱡ ᱫᱚ ᱵᱟᱭ ᱠᱟᱹᱢᱤᱭᱟᱭ᱾ ᱟᱨ ᱱᱚᱣᱟ ᱠᱚ ᱡᱷᱚᱛᱚ ᱡᱚᱢ ᱡᱤᱱᱤᱥ ᱠᱟᱱᱟ, ᱟᱨ ᱱᱚᱣᱟ ᱨᱮᱫᱚ ᱠᱳᱱᱳ ᱚᱥᱩᱵᱤᱫᱷᱟ ᱵᱟᱹᱱᱩᱜᱼᱟ ᱡᱮ ᱱᱚᱣᱟ ᱫᱚ ᱪᱮᱫ ᱞᱮᱠᱟᱱ ᱨᱟᱱ ᱠᱟᱱᱟ, ᱡᱚᱢ ᱞᱮᱠᱷᱟᱱ ᱪᱮᱫ ᱞᱮᱠᱟᱜᱼᱟ, ᱵᱟᱝ ᱪᱮᱫ ᱞᱮᱠᱟᱜᱼᱟ᱾ ᱦᱮᱸ, ᱱᱚᱣᱟ ᱫᱚ ᱡᱚᱛᱚ ᱡᱚᱢ ᱞᱮᱠᱷᱟᱱ ᱪᱮᱫ ᱦᱚᱸ ᱟᱞᱚᱯᱮ ᱵᱚᱛᱚᱨᱚᱜ ᱛᱟᱵᱚᱱᱟ᱾ ᱢᱟ ᱛᱟᱦᱞᱮ ᱱᱤᱝᱠᱟᱹ ᱜᱮ, ᱡᱚᱦᱟᱨ᱾